ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱱᱚᱣᱟ ᱵᱷᱤᱰᱤᱭᱳ ᱛᱟᱞᱟᱛᱮ ᱟᱯᱮ ᱴᱷᱮᱱ ᱢᱤᱫᱴᱟᱝ ᱥᱟᱸᱫᱮᱥ ᱥᱮ ᱵᱟᱨᱛᱟ, ᱡᱟᱦᱟᱸ ᱫᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱡᱟᱦᱟᱸ ᱥᱤᱞᱮᱵᱟᱥ ᱠᱟᱱᱟ, ᱡᱮ ᱵᱤᱥᱥᱚᱵᱤᱫᱽᱫᱟᱞᱚᱭ ᱚᱱᱩᱫᱟᱱ ᱟᱭᱳᱜᱽ ᱱᱮᱴ ᱯᱤᱭᱳᱨ, ᱦᱮᱸ ᱥᱮ? ᱱᱚᱣᱟ ᱫᱚ ᱡᱟᱦᱟᱸ ᱠᱟᱱᱟ ᱟᱵᱚᱣᱟᱜ ᱥᱟᱱᱛᱟᱞᱤ ᱯᱮᱯᱟᱨ ᱨᱮᱱᱟᱜ ᱡᱮ ᱱᱮᱴ ᱮᱵᱚᱝ ᱥᱮᱴ ᱨᱮᱱᱟᱜ ᱢᱤᱫᱴᱟᱝ ᱥᱤᱞᱮᱵᱟᱥ ᱠᱟᱱᱟ᱾ ᱱᱤᱭᱟᱹ ᱞᱟᱦᱟ ᱨᱮᱜᱮ ᱡᱟᱦᱟᱸ ᱫᱚ ᱢᱤᱫᱴᱟᱝ ᱠᱚᱢᱤᱭᱩᱱᱤᱴᱤ ᱡᱟᱦᱟᱸ ᱛᱷᱟᱢᱵᱱᱮᱞ ᱨᱮᱧ ᱮᱢ ᱞᱮᱫ ᱛᱟᱦᱮᱸ ᱠᱟᱱᱟ ᱡᱮ ᱱᱤᱭᱟᱹ ᱯᱚᱨᱚᱵᱚᱨᱛᱤ ᱡᱟᱦᱟᱸ ᱚᱱᱞᱟᱭᱤᱱ ᱠᱳᱨᱥ ᱞᱚᱧᱪ ᱦᱩᱭᱩᱜᱼᱟ ᱥᱮ ᱮᱛᱚᱦᱚᱵᱟ, ᱟᱫᱚ ᱚᱱᱞᱟᱭᱤᱱ ᱛᱮ ᱥᱟᱱᱛᱟᱞᱤ ᱱᱮᱴ ᱮᱵᱚᱝ ᱥᱮᱴ ᱵᱟᱠᱷᱨᱟ ᱛᱮ ᱡᱟᱦᱟᱸ ᱫᱚ ᱚᱱᱞᱟᱭᱤᱱ ᱠᱳᱨᱥ, ᱡᱟᱦᱟᱸ ᱞᱟᱹᱜᱤᱫ ᱡᱟᱦᱟᱸ ᱫᱚ ᱡᱩᱱ ᱨᱮ ᱡᱟᱦᱟᱸ ᱫᱚ ᱢᱤᱫᱴᱟᱝ ᱠᱳᱨᱥ ᱤᱧ ᱞᱚᱧᱪ ᱞᱮᱫ ᱛᱟᱦᱮᱸ ᱠᱟᱱᱟ, ᱚᱱᱟ ᱫᱚ WBSSC West Bengal, ᱦᱮᱸ ᱥᱮ, ᱵᱟᱠᱷᱨᱟ ᱛᱮ᱾ ᱴᱷᱤᱠ ᱚᱱᱠᱟ ᱜᱮ ᱱᱚᱣᱟ ᱠᱳᱨᱥ ᱦᱚᱸ ᱢᱤᱫᱴᱟᱝ ᱡᱟᱦᱟᱸ ᱫᱚ ᱠᱟᱱᱟ ᱡᱮ ᱱᱮᱴ ᱮᱵᱚᱝ ᱥᱮᱴ ᱨᱮᱱᱟᱜ ᱡᱟᱦᱟᱸ ᱵᱤᱱᱤᱰ, ᱚᱱᱟ ᱨᱮᱱᱟᱜ ᱢᱤᱫᱴᱟᱝ ᱠᱳᱨᱥ ᱠᱟᱱᱟ, ᱚᱱᱞᱟᱭᱤᱱ ᱠᱳᱨᱥ ᱠᱟᱱᱟ᱾ ᱮᱵᱚᱝ ᱱᱚᱣᱟ ᱨᱮᱱᱟᱜ ᱡᱟᱦᱟᱸ ᱥᱤᱞᱮᱵᱟᱥ ᱱᱚᱰᱮ ᱯᱮ ᱧᱮᱞᱮᱫ ᱛᱟᱵᱚᱱᱟ, ᱡᱮ ᱱᱚᱰᱮ ᱡᱟᱦᱟᱸ ᱥᱤᱞᱮᱵᱟᱥ ᱛᱟᱦᱮᱸ ᱠᱟᱱᱟ ᱥᱮ ᱡᱟᱦᱟᱸ ᱢᱮᱱᱟᱜ ᱟᱠᱟᱫᱟ, ᱥᱮᱴ ᱮᱵᱚᱝ ᱱᱮᱴ ᱨᱮᱱᱟᱜ ᱫᱚ ᱢᱤᱫᱴᱟᱝ ᱜᱮ ᱥᱤᱞᱮᱵᱟᱥ ᱠᱟᱱᱟ᱾ ᱟᱨ ᱚᱱᱟ ᱞᱮᱠᱟᱛᱮ ᱱᱚᱰᱮ ᱡᱟᱦᱟᱸ ᱵᱚᱱ ᱧᱮᱞᱟ, ᱚᱱᱟ ᱫᱚ ᱥᱟᱵᱡᱮᱠᱴ ᱥᱟᱱᱛᱟᱞᱤ ᱯᱮᱯᱟᱨ ᱨᱮᱱᱟᱜ ᱠᱟᱱᱟ᱾ ᱱᱚᱰᱮ ᱵᱚᱱ ᱧᱮᱞᱟ ᱥᱟᱱᱛᱟᱞᱤ ᱮᱵᱚᱝ ᱠᱳᱰ ᱡᱟᱦᱟᱸ ᱠᱟᱱᱟ 95᱾ ᱛᱚ ᱱᱚᱣᱟ ᱵᱟᱠᱷᱨᱟ ᱛᱮ ᱱᱚᱰᱮ ᱥᱤᱞᱮᱵᱟᱥ ᱤᱧ ᱩᱫᱩᱜ ᱟᱯᱮ ᱠᱟᱱᱟ᱾ ᱟᱨ ᱡᱟᱦᱟᱸ ᱫᱚ ᱢᱮᱱᱟᱜ ᱟᱠᱟᱫᱟ, ᱱᱚᱰᱮ ᱴᱳᱴᱟᱞ ᱢᱮᱱᱟᱜ ᱟᱠᱟᱫᱟ ᱡᱮ 10ᱴᱤ ᱯᱚᱭᱮᱱᱴ ᱥᱮ ᱚᱫᱽᱫᱷᱟᱭ ᱥᱮ ᱪᱮᱯᱴᱟᱨ ᱢᱮᱱᱟᱜ ᱟᱠᱟᱫᱟ, ᱡᱟᱦᱟᱸ ᱫᱚ ᱚᱱᱟ ᱞᱮᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱹᱛᱤ ᱵᱤᱜᱽᱜᱟᱱ ᱢᱮᱱᱫᱚ ᱮᱛᱷᱱᱳᱞᱚᱡᱤ, ᱵᱷᱟᱥᱟ ᱵᱤᱜᱽᱜᱟᱱ ᱮᱵᱚᱝ ᱵᱮᱠᱚᱨᱚᱱ, ᱦᱮᱸ ᱥᱮ? ᱛᱚ ᱵᱷᱟᱨᱚᱛᱤᱭᱚ ᱥᱟᱦᱤᱛᱛᱚ ᱢᱮᱱᱫᱚ ᱤᱱᱰᱤᱭᱟᱱ ᱞᱤᱴᱟᱨᱮᱪᱟᱨ, ᱛᱟᱨᱯᱚᱨᱮ ᱡᱟᱦᱟᱸ ᱢᱮᱱᱟᱜ ᱟᱠᱟᱫᱟ ᱡᱮ ᱥᱟᱦᱤᱛᱛᱚ ᱥᱤᱫᱽᱫᱷᱟᱱᱛᱚ, ᱛᱷᱤᱭᱳᱨᱤ ᱚᱯᱷ ᱞᱤᱴᱟᱨᱮᱪᱟᱨ, ᱛᱟᱨᱯᱚᱨᱮ ᱢᱮᱱᱟᱜ ᱟᱠᱟᱫᱟ ᱞᱳᱠ ᱥᱟᱦᱤᱛᱛᱚ, ᱛᱟᱨᱯᱚᱨᱮ ᱢᱮᱱᱟᱜ ᱟᱠᱟᱫᱟ ᱥᱟᱱᱛᱟᱞᱤ ᱠᱟᱵᱵᱚ ᱥᱟᱦᱤᱛᱛᱚ ᱢᱮᱱᱫᱚ ᱥᱟᱱᱛᱟᱞᱤ ᱯᱳᱭᱮᱴᱨᱤ ᱞᱤᱴᱟᱨᱮᱪᱟᱨ, ᱥᱟᱱᱛᱟᱞᱤ ᱜᱚᱫᱽᱫᱚ ᱥᱟᱦᱤᱛᱛᱚ ᱢᱮᱱᱫᱚ ᱯᱨᱳᱡᱽ ᱞᱤᱴᱟᱨᱮᱪᱟᱨ᱾ ᱤᱱᱟᱹ ᱯᱚᱨᱮ ᱡᱟᱦᱟᱸ ᱫᱚ ᱢᱮᱱᱟᱜ ᱟᱠᱟᱫᱟ ᱥᱟᱱᱛᱟᱞᱤ ᱯᱚᱛᱨᱚ ᱯᱚᱛᱨᱤᱠᱟ ᱢᱮᱱᱫᱚ ᱢᱮᱜᱟᱡᱤᱱ, ᱛᱟᱨᱯᱚᱨᱮ ᱢᱮᱱᱟᱜ ᱟᱠᱟᱫᱟ ᱟᱹᱫᱤᱵᱟᱹᱥᱤ ᱢᱚᱦᱟᱯᱩᱨᱩᱥ ᱮᱵᱚᱝ ᱥᱟᱦᱤᱛᱛᱚᱠᱟᱨ᱾ ᱟᱨ ᱤᱱᱟᱹ ᱯᱚᱨᱮ ᱢᱩᱪᱟᱹᱫ ᱨᱮ ᱡᱟᱦᱟᱸ ᱫᱚ ᱢᱮᱱᱟᱜ ᱟᱠᱟᱫᱟ 10 ᱱᱟᱢᱵᱟᱨ ᱨᱮ ᱡᱮ ᱥᱟᱱᱛᱟᱞ ᱠᱟ ᱤᱛᱤᱦᱟᱥ ᱢᱮᱱᱫᱚ ᱦᱤᱥᱴᱳᱨᱤ ᱚᱯᱷ the Santal. ᱛᱚ ᱱᱚᱣᱟ ᱫᱚ ᱢᱟ ᱦᱩᱭᱱᱟ ᱡᱮ ᱡᱟᱦᱟᱸ ᱫᱚ ᱥᱟᱵᱡᱮᱠᱴ ᱯᱮᱯᱟᱨ, ᱮᱵᱚᱝ ᱥᱟᱵᱡᱮᱠᱴ ᱯᱮᱯᱟᱨ ᱥᱟᱶ ᱥᱟᱶ ᱛᱮᱜᱮ ᱡᱟᱦᱟᱸ ᱫᱚ ᱢᱮᱱᱟᱜ ᱟᱠᱟᱫᱟ ᱡᱮᱱᱟᱨᱮᱞ ᱯᱮᱯᱟᱨ᱾ ᱡᱮᱱᱟᱨᱮᱞ ᱯᱮᱯᱟᱨ ᱦᱚᱸ ᱠᱤᱱᱛᱩ ᱟᱯᱮ ᱱᱚᱣᱟ ᱡᱩᱫᱤ ᱡᱟᱦᱟᱸᱭ ᱠᱳᱨᱥ ᱯᱮ ᱦᱟᱛᱟᱣᱟ, ᱛᱚ ᱩᱱᱠᱩ ᱦᱚᱸ ᱡᱮᱱᱟᱨᱮᱞ ᱯᱮᱯᱟᱨᱥ ᱵᱟᱠᱷᱨᱟ ᱛᱮᱦᱚᱸ ᱡᱟᱦᱟᱸ ᱫᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱚᱣᱟ ᱡᱟᱦᱟᱸ ᱥᱤᱞᱮᱵᱟᱥ ᱡᱮᱱᱟᱨᱮᱞ ᱯᱮᱯᱟᱨ ᱨᱮᱱᱟᱜ, ᱦᱮᱸᱥᱮ᱾ ᱚᱱᱟ ᱥᱟᱶ ᱛᱮᱜᱮ ᱱᱚᱣᱟ ᱫᱚ ᱥᱮᱴ ᱠᱷᱮᱛᱨᱮ ᱦᱚᱸ ᱡᱮᱱᱟᱨᱮᱞ ᱯᱮᱯᱟᱨ ᱛᱟᱦᱮᱱᱟ ᱟᱨ ᱱᱮᱴ ᱠᱷᱮᱛᱨᱮ ᱦᱚᱸ ᱡᱮᱱᱟᱨᱮᱞ ᱯᱮᱯᱟᱨ ᱫᱚ ᱛᱟᱦᱮᱱᱟ᱾ ᱚᱱᱟ ᱫᱚ 50ᱴᱤ ᱠᱩᱠᱞᱤ MCQ ᱛᱟᱦᱮᱱᱟ ᱟᱨ ᱥᱟᱵᱡᱮᱠᱴ ᱫᱚ ᱦᱩᱭᱩᱜ ᱠᱟᱱᱟ 100ᱴᱤ᱾ ᱴᱳᱴᱟᱞ 300 ᱱᱟᱢᱵᱟᱨ ᱨᱮᱱᱟᱜ ᱵᱤᱱᱤᱰ, ᱦᱮᱸ, ᱚᱱᱟ ᱨᱮᱱᱟᱜ ᱡᱩᱫᱤ ᱦᱟᱯ ᱢᱮᱱᱫᱚ 150 ᱵᱟ 150 ᱠᱷᱚᱱ ᱪᱮᱛᱟᱱ ᱢᱤᱱᱤᱢᱟᱢ, ᱡᱚᱠᱷᱚᱱ ᱚᱠᱟ ᱞᱮᱠᱟ ᱡᱟᱦᱟᱸ ᱠᱟᱴ ᱚᱯᱷ ᱛᱟᱦᱮᱱᱟ ᱱᱚᱣᱟ ᱨᱮᱱᱟᱜ, ᱚᱱᱟ ᱞᱮᱠᱟᱛᱮ ᱩᱱ ᱥᱚᱢᱚᱭ, ᱦᱮᱸ, ᱢᱤᱱᱤᱢᱟᱢ ᱡᱩᱫᱤ 150 ᱢᱮᱱᱫᱚ 150, 300 ᱨᱮᱱᱟᱜ ᱡᱩᱫᱤ 50% ᱡᱩᱫᱤ ᱡᱟᱦᱟᱸᱭ ᱧᱟᱢᱟ, ᱛᱟᱦᱚᱞᱮ ᱩᱱᱤ ᱱᱮᱴ ᱵᱟᱠᱷᱟᱱ JRF ᱮ ᱪᱤᱠᱟᱹᱭᱟ, ᱠᱞᱤᱭᱟᱨᱟᱭ ᱥᱮ ᱯᱟᱥ ᱫᱟᱲᱮᱭᱟᱜᱼᱟᱭ᱾ ᱛᱚ ᱱᱚᱝᱠᱟᱱᱟᱜ ᱢᱤᱫᱴᱟᱝ ᱡᱟᱦᱟᱸ ᱠᱟᱱᱟ᱾ ᱛᱚ ᱱᱚᱰᱮ ᱨᱮᱦᱚᱸ ᱡᱩᱫᱤ ᱵᱚᱱ ᱧᱮᱞᱟ, ᱡᱮᱱᱟᱨᱮᱞ ᱯᱮᱯᱟᱨ ᱨᱮ ᱡᱟᱦᱟᱸ ᱠᱚ ᱪᱮᱯᱴᱟᱨ ᱥᱮ ᱤᱭᱩᱱᱤᱴ ᱢᱮᱱᱟᱜ ᱟᱠᱟᱫᱟ, ᱚᱱᱟ ᱞᱮᱠᱟᱛᱮ ᱴᱤᱪᱤᱝ ᱮᱯᱴᱤᱴᱤᱭᱩᱰ, ᱛᱟᱨᱯᱚᱨᱮ ᱢᱮᱱᱟᱜ ᱟᱠᱟᱫᱟ ᱨᱤᱥᱟᱨᱪ ᱮᱯᱴᱤᱴᱤᱭᱩᱰ, ᱠᱚᱢᱯᱨᱤᱦᱮᱱᱥᱚᱱ, ᱛᱟᱨᱯᱚᱨᱮ ᱠᱚᱢᱤᱭᱩᱱᱤᱠᱮᱥᱚᱱ᱾ ᱛᱚ ᱱᱚᱝᱠᱟ ᱞᱮᱠᱟᱛᱮ ᱡᱟᱦᱟᱸ ᱫᱚ ᱱᱚᱰᱮ ᱦᱚᱸ ᱡᱩᱫᱤ ᱵᱚᱱ ᱧᱮᱞᱟ, ᱛᱤᱱᱟᱹᱜ ᱴᱚᱯᱤᱠ ᱢᱮᱱᱟᱜ ᱟᱠᱟᱫᱟ ᱡᱮ ᱤᱭᱩᱱᱤᱴ, ᱟᱨ ᱱᱚᱰᱮ ᱦᱚᱸ ᱠᱤᱱᱛᱩ ᱡᱟᱦᱟᱸ ᱫᱚ ᱢᱚᱴᱟᱢᱩᱴᱤ 10ᱴᱤ ᱜᱟᱱ ᱢᱮᱱᱟᱜ ᱟᱠᱟᱫᱟ, ᱦᱮᱸ ᱥᱮ, 10ᱴᱤ ᱜᱟᱱ ᱤᱭᱩᱱᱤᱴ ᱱᱚᱰᱮ ᱦᱚᱸ ᱢᱮᱱᱟᱜ ᱟᱠᱟᱫᱟ, ᱡᱟᱦᱟᱸ ᱫᱚ ᱡᱮᱱᱟᱨᱮᱞ ᱯᱮᱯᱟᱨ ᱨᱮᱦᱚᱸ᱾ ᱛᱚ ᱱᱚᱰᱮ ᱦᱚᱸ ᱠᱤᱱᱛᱩ ᱡᱟᱦᱟᱸ ᱫᱚ ᱤᱭᱩᱱᱤᱴ ᱵᱟᱭ ᱤᱭᱩᱱᱤᱴ ᱡᱟᱦᱟᱸ ᱫᱚ ᱜᱟᱭᱤᱰ ᱮᱢ ᱦᱩᱭᱩᱜᱼᱟ ᱥᱮ ᱮᱢᱟ ᱯᱮ ᱦᱩᱭᱩᱜᱼᱟ, ᱦᱮᱸ ᱥᱮ᱾ ᱛᱚ ᱱᱚᱰᱮ ᱡᱟᱦᱟᱸ ᱯᱚᱭᱮᱱᱴ ᱠᱚ ᱢᱮᱱᱟᱜ ᱟᱠᱟᱫᱟ, ᱛᱚ ᱢᱩᱪᱟᱹᱫ ᱨᱮ ᱡᱟᱦᱟᱸ ᱢᱤᱫᱴᱟᱝ ᱤᱢᱯᱚᱨᱴᱮᱱᱴ ᱠᱟᱱ ᱜᱮᱭᱟ, ᱱᱚᱣᱟ ᱦᱚᱸ ᱵᱟᱰᱟᱭ ᱫᱚᱨᱠᱟᱨ ᱠᱟᱱᱟ, ᱦᱮᱸ ᱥᱮ᱾ ᱚᱸᱰᱮ ᱪᱮᱫ ᱠᱚ ᱞᱟᱹᱭᱫᱟ, five question each are carrying 2 marks or to be set from each module. ᱦᱮᱸ, ᱛᱚ ᱚᱸᱰᱮ ᱡᱟᱦᱟᱸ ᱱᱚᱣᱟ ᱨᱮᱱᱟᱜ ᱠᱟᱛᱷᱟ ᱫᱚ ᱱᱚᱣᱟ ᱠᱟᱱᱟ ᱡᱮ ᱱᱚᱰᱮ ᱛᱤᱱᱟᱹᱜ ᱢᱮᱱᱟᱜ ᱟᱠᱟᱫᱟ, ᱛᱚ ᱯᱨᱚᱛᱤᱴᱤ ᱠᱷᱚᱱᱟᱜ ᱢᱤᱱᱤᱢᱟᱢ ᱵᱟᱨᱭᱟ ᱠᱟᱛᱮ, ᱢᱮᱱᱫᱚ ᱯᱨᱚᱛᱤᱴᱤ ᱚᱫᱽᱫᱷᱟᱭ ᱵᱟ ᱡᱟᱦᱟᱸ ᱤᱭᱩᱱᱤᱴ ᱠᱷᱚᱱᱟᱜ ᱯᱨᱚᱛᱤᱴᱤ ᱠᱷᱚᱱᱟᱜ ᱜᱮ ᱵᱟᱨᱭᱟ ᱠᱟᱛᱮ ᱠᱚᱥᱪᱮᱱ ᱫᱚ ᱟᱢ ᱦᱟᱛᱟᱣ ᱞᱟᱜᱟᱣ ᱟᱢᱟ ᱢᱤᱱᱤᱢᱟᱢ, ᱦᱮᱸ ᱥᱮ᱾ ᱛᱟᱨ ᱢᱟᱱᱮ ᱯᱨᱚᱛᱤᱴᱤ ᱪᱮᱯᱴᱟᱨ ᱥᱮ ᱚᱫᱽᱫᱷᱟᱭ ᱠᱤᱱᱛᱩ ᱡᱟᱦᱟᱸ ᱫᱚ ᱯᱟᱲᱦᱟᱜ ᱞᱟᱹᱠᱛᱤ ᱢᱮᱱᱟᱜ ᱟᱠᱟᱫᱟ ᱥᱮ ᱯᱟᱲᱦᱟᱣ ᱦᱩᱭᱩᱜᱼᱟ᱾ ᱟᱨ ᱚᱱᱟ ᱞᱮᱠᱟ ᱛᱮᱜᱮ ᱡᱟᱦᱟᱸ ᱫᱚ ᱠᱩᱠᱞᱤ ᱠᱚᱦᱚᱸ ᱵᱮᱱᱟᱣ ᱟᱠᱚ ᱚᱱᱠᱟ ᱢᱚᱛᱚ ᱜᱮ᱾ ᱛᱚ ᱱᱚᱰᱮ ᱡᱟᱦᱟᱸ ᱵᱚᱱ ᱧᱮᱞ ᱠᱮᱫᱟ ᱡᱮᱱᱟᱨᱮᱞ ᱯᱮᱯᱟᱨ ᱨᱮᱱᱟᱜ ᱡᱟᱦᱟᱸ ᱱᱚᱝᱠᱟ ᱠᱚ ᱞᱟᱹᱭᱮᱫ ᱠᱟᱱᱟ, ᱥᱟᱵᱡᱮᱠᱴ ᱦᱚᱸ ᱴᱷᱤᱠ ᱚᱱᱠᱟ ᱜᱮ ᱡᱩᱫᱤ ᱵᱚᱱ ᱧᱮᱞᱟ, ᱡᱟᱦᱟᱸ ᱫᱚ 10 ᱜᱚᱴᱟᱝ ᱢᱮᱱᱟᱜ ᱟᱠᱟᱫᱟ ᱯᱨᱚᱛᱤᱴᱤ ᱚᱫᱽᱫᱷᱟᱭ ᱥᱮ ᱪᱮᱯᱴᱟᱨ ᱠᱷᱚᱱᱟᱜ ᱡᱮ ᱢᱚᱴᱟᱢᱩᱴᱤ 100ᱴᱤ ᱦᱩᱭᱩᱜᱼᱟ, ᱛᱟᱦᱚᱞᱮ ᱚᱸᱰᱮ ᱫᱚ ᱠᱤᱱᱛᱩ ᱵᱮᱥᱤ ᱠᱟᱛᱮ, ᱡᱟᱦᱟᱸ ᱫᱚ ᱡᱩᱫᱤ ᱵᱚᱱ ᱦᱤᱥᱟᱹᱵᱟ ᱜᱚᱲ ᱨᱮ ᱡᱩᱫᱤ ᱵᱚᱱ ᱧᱮᱞᱟ, ᱢᱚᱴᱟᱢᱩᱴᱤ 10 ᱤᱱᱴᱩ 10 ᱢᱮᱱᱫᱚ 100, ᱦᱮᱸ ᱥᱮ? 10 ᱤᱱᱴᱩ 10 ᱡᱩᱫᱤ ᱦᱩᱭᱩᱜᱼᱟ, ᱯᱨᱚᱛᱤᱴᱤ ᱚᱫᱽᱫᱷᱟᱭ ᱠᱷᱚᱱᱟᱜ ᱜᱮ ᱡᱩᱫᱤ 10ᱴᱤ ᱠᱟᱛᱮ ᱦᱟᱛᱟᱜᱼᱟ, ᱛᱟᱦᱚᱞᱮ 100ᱴᱤ ᱠᱩᱠᱞᱤ ᱦᱩᱭᱩᱜ ᱠᱟᱱᱟ, ᱢᱮᱱᱫᱚ 200 ᱱᱟᱢᱵᱟᱨ, ᱦᱮᱸ ᱥᱮ? ᱴᱷᱤᱠ ᱚᱱᱠᱟ ᱞᱮᱠᱟ ᱜᱮ ᱡᱟᱦᱟᱸ ᱫᱚ ᱱᱚᱣᱟ ᱜᱮ ᱛᱮᱦᱮᱧᱟᱜ ᱡᱟᱦᱟᱸ ᱫᱚ ᱟᱯᱮ ᱠᱚ ᱥᱟᱢᱟᱝ ᱨᱮ ᱢᱤᱫᱴᱟᱝ ᱵᱷᱤᱰᱤᱭᱳ ᱛᱟᱞᱟᱛᱮ ᱡᱟᱦᱟᱸ ᱫᱚ ᱵᱟᱨᱛᱟ ᱥᱮ ᱢᱮᱥᱮᱡᱽ ᱠᱟᱱᱟ ᱡᱮ ᱯᱚᱨᱚᱵᱚᱨᱛᱤ ᱡᱟᱦᱟᱸ ᱥᱴᱮᱯ ᱫᱚ ᱦᱩᱭᱩᱜ ᱠᱟᱱᱟ ᱥᱮᱯᱴᱮᱢᱵᱚᱨ ᱠᱷᱚᱱᱟᱜ ᱜᱮ ᱡᱟᱦᱟᱸ ᱫᱚ ᱠᱞᱟᱥ ᱮᱛᱚᱦᱚᱵᱚᱜᱼᱟ᱾ ᱡᱟᱦᱟᱸᱭ ᱡᱩᱫᱤ ᱱᱚᱣᱟ ᱱᱮᱴ ᱮᱵᱚᱝ ᱥᱮᱴ ᱠᱳᱨᱥ ᱨᱮ ᱡᱟᱦᱟᱸᱭ ᱯᱮ ᱡᱚᱭᱮᱱᱚᱜᱼᱟ, ᱮᱸᱰᱮᱠᱷᱟᱱ ᱮᱢ ᱟᱠᱟᱱ ᱱᱟᱢᱵᱟᱨ ᱡᱟᱦᱟᱸ ᱢᱮᱱᱟᱜ ᱟᱠᱟᱫᱟ ᱦᱳᱣᱟᱴᱥᱮᱯ ᱮᱵᱚᱝ ᱦᱳᱣᱟᱴᱥᱮᱯ ᱯᱮ ᱟᱨ ᱵᱟᱠᱷᱟᱱ ᱠᱚᱞ ᱫᱟᱲᱮᱭᱟᱜᱼᱟ ᱯᱮ ᱡᱳᱜᱟᱡᱳᱜᱽ ᱰᱟᱭᱨᱮᱠᱴ, ᱦᱮᱸ ᱥᱮ᱾ ᱚᱱᱟ ᱞᱮᱠᱟᱛᱮ ᱟᱯᱮᱭᱟᱜ ᱮᱰᱢᱤᱥᱚᱱ ᱦᱩᱭᱩᱜᱼᱟ, ᱦᱮᱸ ᱥᱮ, ᱮᱰᱢᱤᱥᱚᱱᱚᱜᱼᱟ ᱯᱮ᱾ ᱛᱟᱨᱯᱚᱨᱮ ᱡᱟᱦᱟᱸ ᱫᱚ ᱵᱟᱹᱠᱤ ᱫᱚ, ᱵᱟᱹᱠᱤ ᱵᱷᱤᱰᱤᱭᱳ ᱫᱚ, ᱵᱟᱹᱠᱤ ᱡᱟᱦᱟᱸ ᱵᱟᱰᱟᱭ ᱛᱮᱱᱟᱜ ᱫᱚ ᱚᱱᱟ ᱫᱚ ᱯᱚᱨᱚᱵᱚᱨᱛᱤ ᱵᱷᱤᱰᱤᱭᱳ ᱨᱮ ᱚᱱᱟ ᱪᱤᱠᱟᱹᱭᱟ, ᱟᱹᱜᱩᱭᱟ᱾ ᱟᱨ ᱚᱱᱟ ᱞᱮᱠᱟᱛᱮ ᱟᱯᱮ ᱠᱚ ᱥᱟᱢᱟᱝ ᱨᱮ ᱡᱟᱦᱟᱸ ᱫᱚ ᱠᱳᱨᱥ ᱯᱷᱤᱥ, ᱚᱠᱟ ᱞᱮᱠᱟᱛᱮ ᱠᱞᱟᱥ ᱦᱩᱭᱩᱜᱼᱟ, ᱦᱮᱸ, ᱛᱤᱱ ᱫᱤᱱ ᱱᱚᱣᱟ ᱠᱳᱨᱥ ᱨᱮᱱᱟᱜ ᱰᱤᱭᱩᱨᱮᱥᱚᱱ ᱛᱟᱦᱮᱱᱟ, ᱦᱮᱸ, ᱚᱠᱟ ᱞᱮᱠᱟᱛᱮ ᱟᱯᱮ ᱯᱮ ᱡᱚᱭᱮᱱ ᱫᱟᱲᱮᱭᱟᱜᱼᱟ, ᱥᱟᱱᱟᱢᱟᱜ ᱚᱱᱟ ᱫᱚ ᱛᱟᱭᱚᱢ ᱫᱟᱨᱟᱢ ᱵᱷᱤᱰᱤᱭᱳ ᱨᱮ ᱟᱹᱜᱩᱭᱟ᱾ ᱢᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱦᱟᱛᱟᱲ ᱮᱫᱟ ᱮᱵᱚᱝ ᱛᱟᱭᱚᱢ ᱫᱟᱨᱟᱢ ᱵᱷᱤᱰᱤᱭᱳ ᱨᱮ ᱚᱱᱟ ᱠᱚ ᱵᱟᱠᱷᱨᱟ ᱛᱤᱧ ᱞᱟᱹᱭ ᱟᱯᱮᱭᱟ, ᱦᱮᱸ ᱥᱮ᱾